ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱵᱟᱲᱟ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱱᱟᱯᱟᱭ ᱜᱮ ᱢᱤᱱᱟᱹᱧ ᱛᱟᱵᱚᱱᱟ᱾ ᱟᱨ ᱚᱱᱟ ᱛᱮᱜᱮ ᱵᱷᱤᱰᱤᱭᱳᱧ ᱵᱮᱱᱟᱣᱮᱫ ᱛᱟᱵᱚᱱᱟ, ᱟᱨ ᱵᱤᱥᱮᱥ ᱠᱟᱛᱮ ᱛᱮᱦᱮᱧ ᱫᱚᱧ ᱵᱮᱱᱟᱣᱮᱫ ᱛᱟᱵᱚᱱᱟ ᱢᱟᱭᱟ ᱥᱟᱢᱟᱱ ᱭᱳᱡᱚᱱᱟ ᱵᱟᱠᱷᱨᱟ ᱛᱮᱜᱮ᱾ ᱱᱚᱣᱟ ᱮᱯᱨᱤᱞ ᱢᱟᱹᱦᱱᱟᱹ ᱨᱮ ᱱᱚᱣᱢᱤ ᱠᱤᱥᱛ ᱠᱚ ᱧᱟᱢᱟ, ᱟᱨ ᱚᱱᱟ ᱱᱚᱣᱢᱤ ᱠᱤᱥᱛ ᱫᱚ ᱚᱠᱚᱭ ᱚᱠᱚᱭ ᱠᱚ ᱧᱟᱢᱟ, ᱚᱠᱚᱭ ᱚᱠᱚᱭ ᱠᱚᱫᱚ ᱵᱟᱠᱚ ᱧᱟᱢᱟ, ᱚᱱᱟ ᱠᱚ ᱵᱟᱠᱷᱨᱟ ᱛᱮᱜᱮ ᱵᱤᱥᱮᱥ ᱠᱟᱛᱮ ᱵᱚᱱ ᱜᱟᱞᱢᱟᱨᱟᱜᱼᱟ ᱛᱮᱦᱮᱧ ᱱᱚᱣᱟ ᱵᱷᱤᱰᱤᱭᱳ ᱨᱮ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱷᱟᱲᱠᱷᱚᱸᱰ ᱨᱮ, ᱡᱷᱟᱲᱠᱷᱚᱸᱰ ᱥᱚᱨᱠᱟᱨ ᱢᱟᱭᱟ ᱥᱚᱢᱢᱟᱱ ᱭᱳᱡᱚᱱᱟ ᱪᱩᱱᱟᱣ ᱞᱟᱦᱟ ᱠᱷᱚᱱ ᱦᱮᱡ ᱟᱠᱟᱱᱟ, ᱟᱨ ᱱᱚᱣᱟ ᱨᱮ ᱱᱤᱛᱚᱜ 2500 ᱴᱟᱠᱟ ᱠᱟᱛᱮ ᱢᱟᱹᱦᱱᱟᱹ ᱜᱚᱜᱚ ᱦᱚᱲ ᱠᱚ ᱧᱟᱢ ᱮᱫᱟ, ᱡᱟᱦᱟᱸᱭ ᱜᱚᱜᱚ ᱦᱚᱲ ᱫᱚ 18 ᱠᱷᱚᱱ 50 ᱵᱚᱪᱷᱚᱨ ᱵᱷᱤᱛᱨᱤ ᱨᱮ ᱢᱮᱱᱟᱜ ᱠᱚ ᱩᱱᱠᱩ᱾ ᱟᱫᱚ ᱥᱟᱹᱨᱤᱜᱮ ᱱᱤᱛ ᱦᱟᱹᱵᱤᱡ ᱛᱮ ᱟᱭᱢᱟ ᱜᱚᱜᱚ ᱦᱚᱲ ᱯᱟᱭᱥᱟ ᱠᱚ ᱧᱟᱢ ᱠᱮᱫᱟ ᱜᱚᱴᱟ ᱡᱷᱟᱲᱠᱷᱚᱸᱰ ᱨᱮ, ᱢᱮᱱᱠᱷᱟᱱ ᱱᱚᱝᱠᱟᱱ ᱜᱚᱜᱚ ᱦᱚᱲ ᱦᱚᱸ ᱢᱮᱱᱟᱜ ᱠᱚᱣᱟ ᱡᱟᱦᱟᱸᱭ ᱫᱚ ᱟᱭᱢᱟ ᱵᱟᱠᱚ ᱧᱟᱢ ᱠᱟᱫᱟ᱾ ᱛᱚᱵᱮ ᱜᱟᱛᱮ ᱠᱚ, ᱥᱟᱹᱨᱤᱜᱮ ᱟᱭᱢᱟ ᱜᱚᱜᱚ ᱦᱚᱲᱟᱜ ᱫᱚ ᱟᱭᱢᱟ ᱠᱤᱪᱷᱩ ᱜᱟᱱ ᱜᱟᱹᱞᱛᱤ ᱢᱮᱱᱟᱜᱼᱟ, ᱚᱱᱟᱛᱮ ᱵᱟᱠᱚ ᱧᱟᱢ ᱠᱟᱫᱟ᱾ ᱟᱭᱢᱟ ᱜᱚᱜᱚ ᱦᱚᱲᱟᱜ ᱫᱚ ᱧᱩᱛᱩᱢ ᱜᱟᱲᱵᱟᱲ ᱜᱮᱭᱟ, ᱟᱭᱢᱟ ᱜᱚᱜᱚ ᱦᱚᱲᱟᱜ ᱰᱤᱵᱤᱴᱤ ᱮᱠᱟᱣᱩᱱᱴ ᱨᱮ ᱵᱟᱹᱱᱩᱜ ᱛᱟᱠᱚᱣᱟ, ᱟᱭᱢᱟ ᱜᱚᱜᱚ ᱦᱚᱲᱟᱜ ᱨᱟᱥᱚᱱ ᱠᱟᱨᱰ ᱟᱨ ᱟᱫᱷᱟᱨ ᱠᱟᱨᱰ ᱨᱮ ᱧᱩᱛᱩᱢ ᱵᱟᱭ ᱢᱮᱪ ᱮᱫ ᱛᱟᱠᱚᱣᱟ, ᱟᱭᱢᱟ ᱜᱚᱜᱚ ᱦᱚᱲ ᱟᱭᱢᱟ ᱞᱮᱠᱟᱱᱟᱜ ᱥᱚᱢᱚᱥᱥᱟ ᱢᱮᱱᱟᱜ ᱛᱟᱠᱚᱣᱟ᱾ ᱟᱨ ᱟᱭᱢᱟ ᱜᱚᱜᱚ ᱦᱚᱲᱟᱜ ᱫᱚ ᱱᱚᱝᱠᱟ ᱢᱮᱱᱟᱜᱼᱟ, ᱡᱟᱦᱟᱸᱭ ᱫᱚ ᱥᱟᱱᱟᱢᱟᱜ ᱛᱮ ᱠᱚᱢᱯᱞᱤᱴ ᱜᱮ ᱢᱮᱱᱟᱜ ᱛᱟᱭᱟ, ᱩᱱᱠᱩ ᱦᱚᱸ ᱯᱚᱭᱥᱟ ᱵᱟᱠᱚ ᱧᱟᱢ ᱟᱠᱟᱫᱟ᱾ ᱟᱫᱚ ᱱᱚᱣᱟ ᱠᱚ ᱵᱟᱠᱷᱨᱟ ᱛᱮᱜᱮ ᱵᱤᱥᱮᱥ ᱠᱟᱛᱮ ᱵᱚᱱ ᱜᱟᱞᱢᱟᱨᱟᱜ ᱠᱟᱱᱟ᱾ ᱛᱚᱵᱮ ᱜᱟᱛᱮ ᱠᱚ, ᱡᱟᱦᱟᱸᱭ ᱜᱚᱜᱚ ᱦᱚᱲᱟᱜ ᱥᱟᱱᱟᱢᱟᱜ ᱠᱚᱢᱯᱞᱤᱴ ᱜᱮᱭᱟ, ᱩᱱᱠᱩ ᱦᱚᱸ ᱵᱟᱝ ᱫᱚ 7500 ᱠᱚ ᱧᱟᱢ ᱞᱮᱫᱟ, ᱵᱟᱝ ᱫᱚ ᱱᱤᱛᱚᱜ 2500 ᱠᱚ ᱧᱟᱢᱟ᱾ ᱟᱫᱚ ᱩᱱᱠᱩ ᱟᱹᱰᱤ ᱢᱩᱥᱠᱤᱞ ᱨᱮ ᱢᱮᱱᱟᱜ ᱠᱚᱣᱟ᱾ ᱱᱚᱣᱟ ᱵᱟᱠᱷᱨᱟ ᱛᱮ ᱥᱚᱨᱠᱟᱨ ᱛᱷᱚᱲᱟ ᱫᱷᱮᱭᱟᱱ ᱮᱢᱚᱜ ᱦᱩᱭᱩᱜ ᱛᱟᱭᱟ, ᱟᱨ ᱡᱟᱦᱟᱸᱭ ᱡᱟᱸᱪ ᱦᱚᱪᱚᱭᱮᱫ ᱠᱟᱱ, ᱚᱱᱟ ᱡᱟᱸᱪ ᱵᱮᱥ ᱛᱮᱠᱚ ᱡᱟᱸᱪ ᱢᱟ ᱟᱨ ᱩᱱᱠᱩᱣᱟᱜ ᱠᱷᱟᱛᱟ ᱨᱮ ᱯᱚᱭᱥᱟ ᱦᱤᱡᱩᱜ ᱛᱟᱠᱚ ᱢᱟ᱾ ᱱᱤᱛᱚᱜ 16 ᱞᱟᱠᱷ ᱱᱚᱝᱠᱟ ᱜᱚᱜᱚ ᱦᱚᱲ ᱢᱮᱱᱟᱜ ᱠᱚᱣᱟ, ᱡᱟᱦᱟᱸᱭ ᱫᱚ ᱦᱩᱭ ᱫᱟᱲᱮᱭᱟᱜᱼᱟ ᱱᱚᱣᱟ ᱡᱟᱦᱟᱸ ᱮᱯᱨᱤᱞ ᱢᱟᱹᱦᱱᱟᱹ ᱨᱮᱭᱟᱜ ᱯᱚᱭᱥᱟ ᱠᱟᱱ 2500, ᱚᱱᱟ ᱫᱚ ᱵᱟᱝ ᱦᱤᱡᱩᱜ ᱛᱟᱠᱚᱣᱟ᱾ ᱪᱮᱫᱟᱜ ᱥᱮ ᱩᱱᱠᱩ ᱜᱚᱜᱚ ᱦᱚᱲ ᱫᱚ ᱰᱤᱵᱤᱴᱤ ᱜᱮ ᱠᱚᱢᱯᱞᱤᱴ ᱵᱟᱹᱱᱩᱜ ᱛᱟᱠᱚᱣᱟ᱾ ᱚᱱᱟᱛᱮ ᱩᱱᱠᱩᱣᱟᱜ ᱠᱷᱟᱛᱟ ᱨᱮ ᱴᱨᱟᱱᱥᱯᱷᱟᱨ ᱞᱟᱹᱜᱤᱫ ᱵᱚᱦᱩᱛ ᱢᱩᱥᱠᱤᱞ ᱠᱚ ᱵᱩᱡᱷᱟᱹᱣ ᱮᱫᱟ, ᱚᱱᱟᱛᱮ ᱵᱟᱝ ᱴᱨᱟᱱᱥᱯᱷᱟᱨᱚᱜ ᱠᱟᱱᱟ᱾ ᱟᱫᱚ ᱩᱱᱠᱩ ᱜᱚᱜᱚ ᱦᱚᱲ ᱫᱚ ᱠᱟᱹᱢᱤ ᱦᱩᱭᱩᱜ ᱛᱟᱠᱚᱣᱟ ᱡᱮ ᱟᱯᱱᱟᱨ ᱟᱥᱯᱟᱥ ᱨᱮ ᱟᱭᱢᱟ ᱰᱷᱮᱨ ᱱᱮᱛᱟᱨ ᱪᱮᱫ ᱠᱚ ᱢᱮᱱᱟ, ᱜᱨᱟᱦᱚᱠ ᱥᱮᱵᱟ ᱠᱮᱱᱫᱨᱚ ᱥᱮ ᱠᱚᱢᱯᱤᱭᱩᱴᱟᱨ ᱛᱮ ᱟᱭᱢᱟ ᱞᱮᱠᱟᱱᱟᱜ ᱠᱟᱢ ᱦᱩᱭᱩᱜ ᱠᱟᱱ, ᱚᱱᱞᱟᱭᱤᱱ ᱠᱟᱢ, ᱚᱸᱰᱮ ᱪᱟᱞᱟᱣ ᱠᱟᱛᱮ ᱟᱠᱚᱣᱟᱜ ᱚᱱᱟ ᱰᱤᱵᱤᱴᱤ ᱠᱚ ᱠᱚᱢᱯᱞᱤᱴ ᱛᱟᱠᱚ ᱢᱟ, ᱵᱟᱠᱷᱟᱡ ᱵᱮᱝᱠ ᱨᱮ ᱪᱟᱞᱟᱣ ᱠᱟᱛᱮ ᱦᱚᱸᱠᱚ ᱠᱚᱢᱯᱞᱤᱴ ᱫᱟᱲᱮᱭᱟᱜ ᱛᱟᱠᱚ ᱜᱮᱭᱟ᱾ ᱟᱫᱚ ᱚᱱᱟ ᱠᱟᱢ ᱠᱚ ᱠᱚᱢᱯᱞᱤᱴ ᱞᱮᱠᱷᱟᱡ ᱜᱮ ᱩᱱᱠᱩᱣᱟᱜ ᱠᱷᱟᱛᱟ ᱨᱮᱫᱚ ᱯᱚᱭᱥᱟ ᱦᱤᱡᱩᱜ ᱛᱟᱠᱚᱣᱟ᱾ ᱱᱚᱣᱟ ᱫᱚ ᱱᱟᱣᱟ ᱟᱯᱰᱮᱴ ᱠᱟᱱᱟ ᱟᱨ ᱵᱚᱦᱩᱛ ᱡᱟᱹᱨᱩᱨᱤ ᱜᱮᱭᱟ᱾ ᱡᱩᱫᱤ ᱢᱟᱭᱭᱟ ᱥᱟᱢᱟᱱ ᱭᱳᱡᱽᱱᱟ ᱨᱮᱭᱟᱜ ᱞᱟᱵᱷ ᱦᱟᱛᱟᱣ ᱵᱚᱱ ᱢᱮᱱᱮᱫ ᱠᱟᱱ ᱠᱷᱟᱡ, ᱰᱤᱵᱤᱴᱤ ᱫᱚ ᱠᱚᱢᱯᱟᱞᱥᱟᱨᱤ ᱜᱮᱭᱟ᱾ ᱚᱱᱟ ᱰᱤᱵᱤᱴᱤ, ᱡᱟᱦᱟᱸ ᱫᱚ ᱰᱟᱭᱨᱮᱠᱴ ᱵᱮᱝᱠ ᱴᱨᱟᱱᱥᱯᱷᱟᱨ ᱠᱚ ᱢᱮᱛᱟᱜ ᱠᱟᱱ, ᱚᱱᱟ ᱯᱷᱩᱞ ᱯᱷᱚᱨᱢ ᱫᱚ ᱚᱱᱟ ᱦᱩᱭᱩᱜ ᱠᱟᱱᱟ, ᱰᱤᱵᱤᱴᱤ ᱨᱮᱭᱟᱜ ᱯᱷᱩᱞ ᱯᱷᱚᱨᱢ ᱫᱚ ᱚᱱᱟ ᱦᱩᱭᱩᱜ ᱠᱟᱱᱟ᱾ ᱟᱫᱚ ᱚᱱᱟ ᱰᱤᱵᱤᱴᱤ ᱫᱚ ᱚᱱᱞᱟᱭᱤᱱ ᱪᱟᱞᱟᱣ ᱠᱟᱛᱮ ᱠᱚ ᱠᱟᱹᱢᱤ ᱫᱟᱲᱮᱭᱟᱜᱼᱟ, ᱡᱟᱦᱟᱱ ᱫᱤᱠᱠᱟᱛ ᱫᱚ ᱵᱟᱹᱱᱩᱜᱼᱟ᱾ ᱢᱮᱱᱠᱷᱟᱱ ᱱᱚᱝᱠᱟᱱ ᱜᱚᱜᱚ ᱦᱚᱲ ᱦᱚᱸ ᱢᱮᱱᱟᱜ ᱠᱚᱣᱟ ᱡᱟᱦᱟᱸᱭ ᱫᱚ ᱱᱤᱛ ᱦᱟᱹᱵᱤᱡ ᱛᱮ ᱥᱟᱱᱟᱢᱟᱜ ᱠᱚᱢᱯᱞᱤᱴ ᱠᱟᱱ ᱛᱟᱠᱚ ᱨᱮᱦᱚᱸ ᱯᱚᱭᱥᱟ ᱵᱟᱝ ᱦᱤᱡᱩᱜ ᱠᱟᱱ ᱛᱟᱠᱚᱣᱟ᱾ ᱟᱫᱚ ᱩᱱᱠᱩᱣᱟᱜ ᱚᱠᱟ ᱴᱷᱮᱡ ᱢᱤᱥᱢᱮᱪ ᱠᱟᱱ ᱥᱮ ᱪᱮᱫ ᱜᱟᱹᱞᱛᱤ ᱦᱩᱭ ᱠᱟᱱᱟ, ᱱᱚᱣᱟ ᱫᱚ ᱟᱹᱰᱤ ᱦᱚᱲ ᱠᱚ ᱢᱮᱱᱫᱟ ᱵᱤᱰᱤᱳ ᱥᱤᱳ ᱴᱷᱮᱡ ᱪᱟᱞᱟᱣ ᱠᱟᱛᱮ ᱜᱮ ᱥᱩᱫᱷᱟᱹᱨ ᱦᱩᱭᱩᱜᱼᱟ᱾ ᱟᱫᱚ ᱚᱸᱰᱮ ᱦᱚᱸ ᱪᱟᱞᱟᱣ ᱠᱟᱛᱮ ᱥᱩᱫᱷᱟᱹᱨ ᱛᱟᱵᱚᱱ ᱯᱮ, ᱟᱨ ᱥᱩᱫᱷᱟᱹᱨ ᱡᱟᱹᱨᱩᱲ ᱠᱟᱱ ᱜᱮᱭᱟ᱾ ᱟᱨ ᱵᱟᱵᱚᱱ ᱥᱩᱫᱷᱟᱹᱨ ᱞᱮᱠᱷᱟᱱ ᱫᱚ ᱯᱚᱭᱥᱟ ᱨᱮᱭᱟᱜ ᱞᱟᱵᱷ ᱫᱚ ᱵᱟᱵᱚᱱ ᱧᱟᱢᱟ, ᱢᱟᱭᱭᱟ ᱥᱟᱢᱟᱱ ᱭᱳᱡᱽᱱᱟ ᱨᱮᱭᱟᱜ ᱞᱟᱵᱷ ᱵᱟᱵᱚᱱ ᱧᱟᱢ ᱫᱟᱲᱮᱭᱟᱜᱼᱟ᱾ ᱟᱨ ᱱᱤᱛ ᱦᱟᱹᱵᱤᱡ ᱢᱟᱭᱭᱟ ᱥᱟᱢᱟᱱ ᱭᱳᱡᱽᱱᱟ ᱨᱮᱭᱟᱜ ᱫᱚ ᱯᱩᱨᱟᱹ ᱪᱟᱨᱪᱟ ᱢᱮᱱᱟᱜᱼᱟ ᱟᱨ ᱯᱩᱨᱟᱹ ᱡᱳᱨ ᱥᱳᱨ ᱛᱮ ᱟᱭᱢᱟ ᱞᱮᱠᱟ ᱠᱚ ᱠᱟᱹᱢᱤᱭᱮᱫ ᱠᱟᱱᱟ ᱟᱨ ᱟᱭᱢᱟ ᱞᱮᱠᱟ ᱠᱟᱹᱢᱤ ᱛᱮᱜᱮ ᱢᱮᱱᱟᱜ ᱠᱚᱣᱟ᱾ ᱱᱤᱛᱚᱜ ᱢᱟᱹᱦᱱᱟᱹ ᱢᱟᱹᱦᱱᱟᱹ ᱨᱮᱜᱩᱞᱟᱨ ᱵᱟᱝ ᱦᱩᱭ ᱠᱟᱱᱟ, ᱚᱱᱟ ᱤᱭᱟᱹᱛᱮ ᱚᱱᱟ ᱯᱤᱪᱷᱮ ᱨᱮ ᱞᱟᱜᱟᱣ ᱦᱩᱣᱟ ᱜᱮ ᱢᱮᱱᱟᱭᱟ ᱥᱚᱨᱠᱟᱨ᱾ ᱢᱮᱱᱠᱷᱟᱱ ᱪᱮᱫ ᱞᱮᱠᱟᱭᱮᱫᱟᱭ ᱚᱱᱟ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱟᱨ ᱛᱤᱱᱟᱹᱜ ᱫᱤᱱ ᱵᱟᱫᱮ ᱨᱮᱜᱩᱞᱟᱨ ᱫᱟ, ᱯᱨᱚᱛᱮᱠ ᱟᱭᱥᱮ ᱢᱟᱠᱚ ᱢᱮᱱᱮᱫ ᱠᱟᱱᱟ ᱡᱮ 15 ᱛᱟᱹᱨᱤᱠᱷ, ᱯᱨᱚᱛᱮᱠ ᱢᱟᱹᱦᱱᱟᱹ ᱨᱮᱭᱟᱜ 15 ᱛᱟᱹᱨᱤᱠᱷ ᱛᱮ ᱯᱚᱭᱥᱟ ᱮᱠᱟᱣᱩᱱᱴ ᱨᱮ ᱵᱚᱞᱚᱜᱼᱟ, ᱢᱮᱱᱠᱷᱟᱱ ᱚᱱᱠᱟ ᱫᱚ ᱛᱤᱥ ᱦᱚᱸ ᱵᱟᱝ ᱦᱩᱭ ᱫᱟᱲᱮᱭᱟᱜ ᱠᱟᱱᱟ ᱟᱨ ᱦᱚᱸ ᱦᱩᱭ ᱦᱚᱸ ᱯᱟᱥᱮᱡ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱱᱤᱛ ᱦᱟᱹᱵᱤᱡ ᱛᱮ ᱩᱠᱩᱨ ᱵᱚᱱ ᱧᱮᱞ ᱮᱫᱟ, ᱵᱟᱝ ᱦᱤᱡᱩᱜ ᱠᱟᱱᱟ᱾ ᱟᱨ ᱟᱭᱢᱟ ᱦᱚᱲᱟᱜ ᱢᱟᱛᱚ ᱦᱮᱡ ᱜᱮ ᱵᱟᱝ ᱦᱮᱡ ᱠᱟᱱᱟ᱾ ᱟᱫᱚ ᱚᱱᱟᱛᱮ ᱚᱱᱟ ᱠᱚ ᱥᱩᱫᱷᱨᱟᱹᱣ ᱞᱟᱹᱜᱤᱫ ᱟᱵᱚ ᱵᱞᱚᱠ ᱵᱚᱱ ᱪᱟᱞᱟᱣ ᱫᱟᱲᱮᱭᱟᱜᱼᱟ, ᱟᱯᱱᱟᱨ ᱮᱠᱟᱣᱩᱱᱴ ᱠᱷᱟᱛᱟ ᱡᱟᱦᱟᱸᱴᱟᱜ ᱫᱚ ᱟᱵᱮᱫᱚᱱᱮᱫ ᱛᱟᱦᱮᱱ ᱵᱚᱱ, ᱩᱱ ᱚᱠᱛᱮ ᱵᱚᱱ ᱮᱢ ᱟᱠᱟᱫ, ᱚᱱᱟ ᱨᱮᱭᱟᱜ ᱯᱷᱳᱴᱳ ᱠᱚᱯᱤ ᱤᱫᱤ ᱠᱟᱛᱮ, ᱯᱞᱟᱥ ᱟᱫᱷᱟᱨ ᱠᱟᱨᱰ ᱟᱨ ᱨᱟᱥᱚᱱ ᱠᱟᱨᱰ, ᱱᱚᱣᱟ ᱠᱚ ᱞᱟᱹᱭ ᱠᱟᱛᱮ ᱵᱞᱚᱠ ᱪᱟᱞᱟᱣ ᱠᱟᱛᱮ ᱵᱤᱰᱤᱳ ᱴᱷᱮᱱ ᱧᱟᱯᱟᱢ ᱡᱟᱹᱨᱩᱲ ᱠᱟᱱᱟ, ᱥᱤᱳ ᱴᱷᱮᱱ ᱧᱟᱯᱟᱢ ᱡᱟᱹᱨᱩᱲ ᱠᱟᱱᱟ, ᱛᱟᱵᱠᱤ ᱟᱵᱚ ᱯᱟᱛᱟ ᱵᱚᱱ ᱞᱟᱜᱟᱣ ᱫᱟᱲᱮᱭᱟᱜᱼᱟ ᱡᱮ ᱚᱠᱟ ᱴᱷᱮᱱ ᱤᱧᱟᱹᱜ ᱪᱮᱫ ᱪᱤᱠᱟᱹᱣ ᱠᱟᱱᱟ, ᱚᱱᱟᱛᱮ ᱯᱚᱭᱥᱟ ᱵᱟᱝ ᱦᱤᱡᱩᱜ ᱠᱟᱱᱟ᱾ ᱟᱨ ᱡᱟᱦᱟᱸᱴᱟᱜ ᱥᱚᱨᱠᱟᱨ ᱞᱟᱵᱷ ᱮ ᱮᱢᱚᱜ ᱠᱟᱱᱟ, ᱚᱱᱟ ᱫᱚ ᱦᱟᱛᱟᱣ ᱡᱟᱹᱨᱩᱲ ᱠᱟᱱ ᱜᱮᱭᱟ᱾ ᱟᱭᱢᱟ ᱦᱚᱲ ᱱᱚᱝᱠᱟ ᱠᱚ ᱢᱮᱱᱟ, "ᱦᱮᱸ, ᱱᱚᱣᱟ ᱫᱚ ᱵᱟᱹᱧ ᱦᱟᱛᱟᱣᱟ, ᱪᱤᱠᱟᱹᱭ, ᱯᱷᱟᱞᱟᱱᱟ ᱡᱟᱠᱟᱭ, ᱯᱷᱟᱞᱛᱩ ᱠᱟᱱᱟ, ᱪᱮᱫ ᱠᱟᱱᱟ, ᱵᱟᱝ ᱠᱟᱱᱟ᱾" ᱟᱨᱮ ᱵᱚᱭᱦᱟ ᱢᱤᱥᱨᱟ ᱠᱚ ᱥᱮ ᱢᱤᱥᱨᱟ ᱠᱚ, ᱟᱯᱮ ᱵᱤᱥᱮᱥ ᱠᱟᱛᱮ ᱡᱟᱦᱟᱸ ᱞᱟᱵᱷ ᱮ ᱮᱢᱚᱜ ᱠᱟᱱᱟ ᱥᱚᱨᱠᱟᱨ, ᱟᱯᱮ ᱚᱱᱟᱨᱮ ᱮᱠᱫᱚᱢ ᱦᱟᱛᱟᱣ ᱨᱮᱭᱟᱜ ᱠᱩᱨᱩᱢᱩᱴᱩᱭ ᱯᱮ ᱡᱟᱦᱟᱸ ᱞᱮᱠᱟ ᱠᱟᱛᱮ ᱜᱮ᱾ ᱟᱨ ᱵᱟᱠᱷᱟᱡ ᱫᱚ ᱪᱮᱫ ᱮᱢ ᱪᱤᱠᱟᱹᱭ ᱛᱟᱭᱟ ᱩᱱᱤᱭᱟᱜ ᱫᱚ? ᱪᱮᱫ ᱦᱚᱸ ᱵᱟᱢ ᱪᱤᱠᱟᱹᱭᱟ, ᱵᱟᱢ ᱦᱟᱛᱟᱣᱟ, ᱚᱱᱠᱟ ᱜᱮᱢ ᱛᱟᱦᱮᱱᱟ᱾ ᱟᱨᱮᱢ ᱦᱟᱛᱟᱣ ᱨᱮᱦᱚᱸ ᱚᱱᱠᱟ ᱜᱮᱢ ᱛᱟᱦᱮᱱᱟ ᱛᱟᱦᱮᱸ ᱫᱚ, ᱢᱮᱱᱠᱷᱟᱱ ᱠᱤᱪᱷᱩ ᱜᱟᱱ ᱞᱟᱵᱷ ᱫᱚᱢ ᱧᱟᱢᱮᱫ ᱠᱟᱱᱟ ᱥᱮ, ᱠᱤᱪᱷᱩ ᱜᱟᱱ ᱯᱚᱭᱥᱟ ᱟᱢᱟᱜ ᱦᱟᱛ ᱨᱮ ᱦᱤᱡᱩᱜ ᱠᱟᱱᱟ, ᱛᱚ ᱚᱱᱟᱛᱮ ᱟᱢ ᱵᱷᱟᱜᱮᱭᱟᱜ ᱡᱟᱦᱟᱱᱟᱜ ᱮᱢ ᱠᱟᱹᱢᱤ ᱫᱟᱲᱮᱭᱟᱜᱼᱟ᱾ ᱚᱱᱟᱛᱮ ᱡᱟᱦᱟᱸ ᱡᱟᱦᱟᱸ ᱜᱮ ᱥᱚᱨᱠᱟᱨᱮ ᱮᱢᱚᱜ, ᱡᱟᱦᱟᱱᱟᱜ ᱞᱟᱵᱷ ᱜᱮ ᱮᱢᱚᱜ, ᱚᱱᱟ ᱫᱚ ᱦᱟᱛᱟᱣ ᱨᱮᱭᱟᱜ ᱯᱮ, ᱵᱤᱥᱮᱥ ᱠᱟᱛᱮ ᱟᱵᱚ ᱟᱹᱫᱤᱵᱟᱹᱥᱤ ᱠᱚ ᱥᱮ ᱟᱹᱫᱤᱵᱟᱹᱥᱤ ᱵᱚᱭᱦᱟ ᱢᱤᱥᱨᱟ ᱠᱚᱜᱮ ᱵᱤᱥᱮᱥ ᱠᱟᱛᱮ ᱡᱟᱦᱟᱸᱴᱟᱜ ᱥᱚᱨᱠᱟᱨᱤ ᱞᱟᱵᱷ ᱵᱟᱝ ᱦᱟᱛᱟᱣ ᱨᱮᱭᱟᱜ ᱵᱚᱱ ᱠᱩᱨᱩᱢᱩᱴᱩᱭᱟ᱾ ᱢᱮᱱᱠᱷᱟᱱ ᱱᱚᱝᱠᱟ ᱫᱚ ᱪᱮᱫᱟᱜ? ᱟᱨᱮ, ᱡᱟᱦᱟᱸ ᱥᱚᱨᱠᱟᱨᱮ ᱮᱢᱚᱜ ᱠᱟᱱᱟ, ᱚᱱᱟ ᱫᱚ ᱦᱟᱛᱟᱣ ᱨᱮᱭᱟᱜ ᱡᱟᱹᱨᱩᱲ ᱠᱟᱱᱟ᱾ ᱵᱟᱢ ᱦᱟᱛᱟᱣ ᱠᱷᱟᱡ ᱫᱚ, ᱦᱟᱞᱟᱸᱠᱤ ᱟᱢ ᱫᱚ ᱪᱮᱫ ᱦᱚᱸ ᱵᱟᱭ, ᱚᱠᱚᱭ ᱦᱚᱸᱭ ᱢᱮᱛᱟᱢ ᱠᱟᱱᱟ ᱥᱮ ᱵᱟᱭ ᱢᱮᱱ ᱫᱟᱲᱮᱭᱟᱢᱟ, ᱚᱱᱟ ᱫᱚ ᱟᱯᱱᱟᱨ ᱤᱪᱪᱷᱟ ᱠᱟᱱᱟ᱾ ᱢᱮᱱᱠᱷᱟᱱ ᱡᱟᱦᱟᱸ ᱛᱟᱠ ᱤᱧᱤᱧ ᱢᱮᱱᱟ, ᱚᱱᱟ ᱠᱚᱫᱚ ᱦᱟᱛᱟᱣ ᱡᱟᱹᱨᱩᱲ ᱠᱟᱱᱟ᱾ ᱪᱮᱫᱟᱜ ᱥᱚᱨᱠᱟᱨᱤ ᱭᱳᱡᱽᱱᱟ ᱨᱮᱭᱟᱜ ᱯᱚᱭᱥᱟ ᱫᱚ ᱟᱵᱚᱣᱟᱜ ᱠᱟᱱᱟ, ᱟᱨ ᱟᱵᱚ ᱫᱚ ᱦᱟᱛᱟᱣ ᱞᱟᱹᱠᱛᱤ ᱠᱟᱱ ᱛᱟᱵᱚᱱᱟ᱾ ᱢᱮᱱᱠᱷᱟᱱ ᱵᱟᱵᱚᱱ ᱦᱟᱛᱟᱣ ᱠᱷᱟᱡ ᱫᱚ ᱚᱠᱚᱭ ᱦᱚᱸ ᱪᱮᱫ ᱦᱚᱸ ᱵᱟᱭ ᱢᱮᱱ ᱫᱟᱲᱮᱭᱟᱢᱟ᱾ ᱪᱮᱫᱟᱜ ᱥᱮ ᱥᱚᱨᱠᱟᱨᱮ ᱮᱢᱚᱜ ᱠᱟᱱᱟ ᱟᱨ ᱚᱱᱟ ᱫᱚ ᱵᱟᱢ ᱦᱟᱛᱟᱣ ᱠᱷᱟᱡ ᱫᱚ ᱚᱠᱚᱭ ᱪᱮᱫ ᱮ ᱢᱮᱛᱟᱢᱟ? ᱟᱢ ᱛᱮᱜᱮᱢ ᱜᱟᱹᱞᱛᱤᱭᱮᱫᱟ᱾ ᱟᱫᱚ ᱱᱚᱣᱟ ᱢᱟᱭᱭᱟ ᱭᱳᱡᱽᱱᱟ ᱡᱟᱦᱟᱸ ᱪᱟᱞᱟᱣ ᱟᱠᱟᱱ, ᱱᱚᱣᱟ ᱫᱚ ᱦᱟᱛᱟᱣ ᱡᱟᱹᱨᱩᱲ ᱠᱟᱱᱟ᱾ ᱟᱨ ᱦᱟᱛᱟᱣ ᱛᱟᱵᱚᱱ ᱯᱮ᱾ ᱤᱥᱠᱮ ᱵᱟᱫ ᱱᱚᱣᱟ ᱵᱟᱫ ᱛᱤᱱᱟᱹᱜ ᱮ ᱣᱟᱫᱟᱣ ᱠᱟᱫᱟ ᱥᱚᱨᱠᱟᱨ, ᱚᱱᱟ ᱠᱚᱭ ᱠᱟᱹᱢᱤᱭᱟᱭ᱾ ᱯᱟᱦᱞᱮ ᱜᱮᱥ ᱮ ᱠᱚᱢᱟᱭ, ᱤᱥᱠᱮ ᱵᱟᱫ ᱨᱟᱥᱚᱱ ᱮ ᱰᱷᱮᱨᱟᱭ, ᱟᱭᱢᱟ ᱞᱮᱠᱟᱱᱟᱜ ᱠᱟᱹᱢᱤ, ᱡᱟᱦᱟᱸ ᱫᱚ ᱯᱟᱵᱽᱞᱤᱠ, ᱡᱟᱦᱟᱸ ᱫᱚ ᱟᱵᱚ ᱡᱟᱱᱛᱟ ᱠᱚᱭ ᱢᱮᱱ ᱟᱠᱟᱣᱟᱫ ᱵᱚᱱ ᱪᱩᱱᱟᱣ ᱞᱟᱦᱟᱨᱮ᱾ ᱢᱮᱱᱠᱷᱟᱱ ᱱᱚᱣᱟ ᱢᱟᱭᱭᱟ ᱥᱚᱢᱟᱱ ᱭᱳᱡᱽᱱᱟ ᱨᱮᱜᱮ ᱛᱷᱟᱠᱟᱣ ᱪᱟᱵᱟᱭᱮᱱ ᱥᱚᱨᱠᱟᱨ ᱢᱟ᱾ ᱱᱤᱛ ᱦᱟᱹᱵᱤᱡ ᱛᱮ ᱩᱠᱩᱨ ᱮᱴᱟᱜᱟᱜ ᱪᱮᱫ ᱮ ᱪᱤᱠᱟᱹ ᱫᱟᱲᱮᱭᱟᱜ ᱠᱟᱱᱟ? ᱟᱨ ᱵᱟᱝ ᱫᱚ ᱱᱚᱣᱟ ᱢᱟᱭᱭᱟ ᱥᱚᱢᱟᱱ ᱭᱳᱡᱽᱱᱟ ᱮ ᱠᱚᱱᱴᱤᱱᱤᱭᱩ ᱫᱟᱲᱮᱭᱟᱜ ᱠᱟᱱᱟ᱾ ᱱᱤᱛ ᱦᱟᱹᱵᱤᱡ ᱛᱮ 16 ᱞᱟᱠᱷ ᱦᱚᱲ ᱢᱟ ᱚᱱᱮ ᱢᱮᱱᱮᱫ ᱠᱟᱱᱟ ᱠᱚ, 16 ᱞᱟᱠᱷ ᱜᱚᱜᱚ ᱦᱚᱲᱟᱜ ᱯᱚᱭᱥᱟ ᱵᱟᱠᱚ ᱧᱟᱢᱟ ᱱᱟᱣᱟ ᱠᱤᱥᱛ᱾ ᱟᱫᱚ ᱱᱚᱝᱠᱟ ᱫᱚ ᱪᱮᱫᱟᱜ? ᱛᱚ ᱱᱚᱣᱟ ᱠᱚ ᱠᱟᱹᱢᱤ ᱨᱮ ᱥᱚᱨᱠᱟᱨ ᱵᱚᱦᱩᱛ ᱞᱮᱡᱤ ᱜᱮ ᱢᱮᱱᱟᱭᱟ, ᱤᱥᱞᱤᱭᱮ ᱵᱟᱭ ᱠᱟᱹᱢᱤ ᱫᱟᱲᱮᱭᱟᱜ ᱠᱟᱱ ᱛᱟᱵᱚᱱᱟ᱾ ᱟᱨ ᱮ ᱠᱟᱹᱢᱤ ᱞᱮᱠᱷᱟᱡ ᱫᱚ ᱱᱤᱛ ᱦᱟᱹᱵᱤᱡ ᱛᱮ ᱥᱟᱱᱟᱢᱮ ᱠᱚᱢᱯᱞᱤᱴ ᱠᱮᱭᱟ᱾ ᱟᱨ ᱠᱚᱢᱯᱞᱤᱴ ᱠᱟᱛᱮ ᱠᱷᱟᱨᱟᱭ ᱩᱛᱨᱟᱹᱣ ᱠᱚᱜᱼᱟ ᱠᱟᱹᱢᱤ ᱠᱚᱨᱮ, ᱢᱮᱱᱠᱷᱟᱱ ᱵᱟᱭ ᱫᱟᱲᱮᱭᱟᱜ ᱠᱟᱱᱟ᱾ ᱟᱹᱰᱤ ᱠᱚᱢᱡᱳᱨ ᱥᱚᱨᱠᱟᱨ ᱠᱟᱱ ᱛᱟᱵᱚᱱᱟ, ᱵᱟᱰᱟᱭ ᱧᱟᱢᱚᱜ ᱠᱟᱱᱟ᱾ ᱢᱮᱱᱠᱷᱟᱱ ᱵᱷᱳᱴ ᱦᱟᱛᱟᱣ ᱜᱷᱟᱹᱲᱤᱡ ᱫᱚ ᱟᱭᱢᱟ ᱞᱮᱠᱟ ᱠᱚ ᱣᱟᱫᱟᱭᱟ ᱥᱚᱨᱠᱟᱨ, ᱡᱟᱦᱟᱸᱭᱴᱟᱜ ᱜᱮ, ᱵᱟᱹᱧ ᱢᱮᱱᱫᱟ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱜᱮ ᱱᱚᱝᱠᱟᱭ ᱠᱟᱹᱢᱤᱭᱮᱫᱟ, ᱵᱤᱡᱮᱯᱤ ᱥᱚᱨᱠᱟᱨ ᱦᱚᱸ ᱟᱭᱢᱟ ᱞᱮᱠᱟᱱᱟᱜ ᱮ ᱣᱟᱫᱟᱭᱟ, ᱢᱮᱱᱠᱷᱟᱱ ᱵᱟᱭ ᱯᱩᱨᱟᱹᱣᱟ, ᱩᱱᱤ ᱢᱟᱛᱚ ᱰᱷᱮᱨ ᱜᱮ ᱵᱟᱭ ᱯᱩᱨᱟᱹᱣᱟ᱾ ᱟᱫᱚ ᱱᱚᱣᱟ ᱠᱚ ᱧᱮᱞ ᱡᱟᱹᱨᱩᱲ ᱠᱟᱱ ᱛᱟᱵᱚᱱᱟ, ᱵᱩᱡᱷᱟᱹᱣ ᱡᱟᱹᱨᱩᱲ ᱠᱟᱱ ᱛᱟᱵᱚᱱᱟ᱾ ᱟᱫᱚ ᱜᱟᱛᱮ ᱠᱚ, ᱟᱵᱚ ᱱᱤᱛᱚᱜ ᱡᱟᱦᱟᱸ ᱠᱚ ᱞᱟᱵᱷ ᱥᱚᱨᱠᱟᱨᱮ ᱮᱢᱚᱜ ᱠᱟᱱ, ᱚᱱᱟ ᱠᱚ ᱞᱟᱵᱷ ᱦᱟᱛᱟᱣ ᱨᱮᱭᱟᱜ ᱯᱮ ᱠᱩᱨᱩᱢᱩᱴᱩᱭ ᱛᱟᱵᱚᱱᱟ᱾ ᱟᱨ ᱚᱱᱟ ᱞᱟᱵᱷ ᱦᱟᱛᱟᱣ ᱠᱟᱛᱮ ᱨᱮᱜᱮ ᱟᱵᱚ ᱫᱚ ᱯᱷᱟᱭᱫᱟ ᱢᱮᱱᱟᱜ, ᱟᱨ ᱵᱟᱝᱠᱷᱟᱱ ᱫᱚ ᱵᱮᱠᱟᱨ ᱜᱮᱭᱟ᱾ ᱡᱟᱦᱟᱸ ᱱᱤᱛᱚᱜ ᱦᱮᱢᱚᱱᱛ ᱥᱚᱨᱠᱟᱨ ᱟᱵᱚ ᱟᱹᱫᱤᱵᱟᱹᱥᱤ ᱠᱚ, ᱥᱟᱱᱛᱟᱞ ᱠᱚ ᱞᱟᱹᱜᱤᱫ ᱪᱮᱫ ᱠᱚ ᱞᱟᱵᱷ ᱮ ᱮᱢᱚᱜᱼᱟ, 5 ᱥᱟᱞ ᱵᱷᱤᱛᱨᱤ ᱨᱮ ᱟᱵᱚ ᱡᱩᱫᱤ ᱵᱚᱱ ᱨᱟᱠᱟᱵ ᱫᱟᱲᱮᱭᱟᱵᱚᱱ ᱠᱷᱟᱡ ᱵᱚᱱ ᱨᱟᱠᱟᱵᱼᱟ, ᱵᱟᱭ ᱨᱟᱠᱟᱵ ᱵᱚᱱ ᱠᱷᱟᱡ ᱫᱚ ᱡᱟᱦᱟᱸ ᱠᱟ ᱢᱮᱱᱟᱜ ᱵᱚᱱᱟ ᱛᱟᱦᱟᱸ ᱜᱮᱵᱚᱱ ᱛᱟᱦᱮᱱᱟ᱾ ᱟᱭᱢᱟ ᱞᱮᱠᱟᱱᱟᱜ ᱮ ᱣᱟᱫᱟ ᱞᱮᱫᱟ, ᱚᱠᱟᱴᱟᱜ ᱮ ᱠᱟᱹᱢᱤ ᱫᱟᱲᱮᱭᱟᱜ ᱠᱟᱱᱟ ᱥᱮ ᱵᱟᱭ ᱠᱟᱹᱢᱤ ᱫᱟᱲᱮᱭᱟᱜ ᱠᱟᱱᱟ, ᱩᱱᱤ ᱵᱚᱱ ᱧᱮᱞᱮᱭᱟ᱾ ᱱᱚᱣᱟ ᱢᱟᱭᱭᱟ ᱥᱚᱢᱟᱱ ᱭᱳᱡᱚᱱᱟ ᱨᱮᱜᱮ ᱵᱚᱱ ᱧᱮᱞᱮ ᱠᱟᱱᱟ ᱪᱮᱫ ᱞᱮᱠᱟ ᱞᱟᱸᱜᱟ ᱪᱟᱵᱟᱭᱮᱱᱟ᱾ ᱟᱫᱚ ᱡᱟᱦᱟᱸᱭ ᱦᱚᱲ ᱜᱮ ᱫᱩᱲᱩᱵ ᱠᱟᱛᱮ ᱯᱚᱭᱥᱟᱢ ᱮᱢᱟᱭ ᱠᱷᱟᱡ ᱫᱚ ᱚᱱᱟ ᱞᱟᱹᱜᱤᱫ ᱫᱚ ᱯᱚᱭᱥᱟ ᱵᱮᱵᱚᱥᱛᱷᱟ ᱦᱚᱸ ᱡᱟᱹᱨᱩᱲ ᱜᱮᱭᱟ᱾ ᱱᱤᱛᱚᱜ ᱱᱚᱣᱟ ᱪᱚᱞᱛᱤ ᱛᱮ ᱟᱵᱚᱨᱮᱱ ᱟᱭᱢᱟ ᱦᱟᱲᱟᱢ ᱵᱩᱲᱦᱤ ᱦᱚᱲ ᱡᱟᱦᱟᱸᱭ ᱫᱚ ᱯᱮᱱᱥᱚᱱ ᱠᱚ ᱧᱟᱢᱮᱫ ᱛᱟᱦᱮᱱ, ᱵᱨᱤᱫᱽᱫᱷᱟ ᱯᱮᱱᱥᱚᱱ ᱢᱮᱱ ᱠᱟᱛᱮ, ᱚᱱᱟ ᱱᱤᱛ ᱦᱟᱹᱵᱤᱡ ᱛᱮ ᱵᱟᱠᱚ ᱧᱟᱢ ᱠᱟᱫᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱩᱱᱠᱩ ᱦᱚᱸ ᱮᱢᱚᱜ ᱡᱟᱹᱨᱩᱲ ᱠᱟᱱ ᱛᱟᱠᱚᱣᱟ, ᱮᱢᱟᱣᱟᱠᱚ ᱡᱟᱹᱨᱩᱲ ᱠᱟᱱᱟ᱾ ᱟᱨ ᱵᱟᱠᱷᱟᱡ ᱱᱚᱝᱠᱟ ᱛᱮᱫᱚ ᱵᱚᱦᱩᱛ ᱢᱩᱥᱠᱤᱞ ᱦᱩᱭᱩᱜ ᱠᱟᱱᱟ᱾ ᱟᱫᱚ ᱥᱚᱨᱠᱟᱨ ᱴᱷᱮᱱ ᱱᱤᱭᱟᱹ ᱜᱮ ᱤᱧᱟᱹᱜ ᱢᱮᱱ ᱢᱮᱱᱟᱜᱼᱟ ᱡᱮ ᱩᱱᱤ ᱫᱷᱮᱭᱟᱱ ᱮᱢᱚᱜ ᱦᱩᱭᱩᱜ ᱡᱟᱹᱨᱩᱲ ᱠᱟᱱ ᱛᱟᱭᱟ ᱡᱮ ᱛᱤᱱᱟᱹᱜ ᱞᱟᱵᱷᱩᱠ ᱢᱮᱱᱟᱜ ᱠᱚ, ᱛᱤᱱᱟᱹᱜ ᱞᱟᱵᱷᱟᱨᱛᱷᱤ ᱢᱮᱱᱟᱜ ᱠᱚ, ᱟᱭᱢᱟ ᱞᱮᱠᱟᱱᱟᱜ ᱥᱠᱤᱢ ᱩᱰᱩᱠ ᱠᱟᱱᱟ ᱥᱮ ᱟᱭᱢᱟ ᱞᱮᱠᱟᱱᱟᱜ ᱭᱳᱡᱽᱱᱟ ᱩᱰᱩᱠ ᱠᱟᱱᱟ, ᱚᱱᱟ ᱡᱚᱛᱚ ᱭᱳᱡᱽᱱᱟ ᱵᱮᱥ ᱛᱮ ᱪᱟᱞᱟᱣ ᱵᱮᱱᱟᱣ ᱛᱟᱵᱚᱱ ᱢᱮ᱾ ᱛᱚᱵᱮ ᱜᱮ ᱵᱷᱟᱞᱮ ᱫᱚ ᱦᱩᱭᱩᱜᱼᱟ, ᱵᱟᱠᱷᱟᱡ ᱢᱤᱫᱴᱮᱱ ᱭᱳᱡᱽᱱᱟ ᱯᱤᱪᱷᱮ ᱨᱮᱜᱮ ᱯᱟᱲᱟᱣ ᱦᱩᱣᱟᱭ ᱛᱟᱦᱮᱱ ᱠᱷᱟᱡ ᱫᱚ ᱪᱮᱫ ᱮ ᱪᱤᱠᱟᱹᱭᱟ? ᱚᱱᱟ ᱦᱚᱸ ᱵᱟᱭ ᱠᱟᱹᱢᱤ ᱫᱟᱲᱮᱭᱟᱜ ᱠᱟᱱᱟ᱾ ᱟᱨ ᱱᱤᱛᱚᱜ ᱵᱤᱥᱮᱥ ᱠᱟᱛᱮ ᱯᱷᱳᱠᱟᱥ ᱠᱟᱫᱟ ᱢᱟᱭᱭᱟ ᱥᱚᱢᱢᱟᱱ ᱭᱳᱡᱽᱱᱟ, ᱢᱟᱭᱭᱟ ᱥᱚᱢᱢᱟᱱ ᱭᱳᱡᱽᱱᱟ᱾ ᱨᱳᱡᱽ ᱦᱤᱞᱳᱜ ᱢᱟᱭᱭᱟ ᱥᱚᱢᱢᱟᱱ ᱭᱳᱡᱽᱱᱟ, ᱚᱱᱟ ᱜᱮ ᱵᱟᱭ ᱥᱩᱫᱷᱟᱹᱨ ᱫᱟᱲᱮᱭᱟᱜ ᱠᱟᱱ ᱠᱷᱟᱡ ᱮᱴᱟᱜᱟᱜ ᱭᱳᱡᱽᱱᱟ ᱫᱚ ᱪᱤᱠᱟ ᱥᱩᱫᱷᱟᱹᱨᱟ? ᱟᱫᱚ ᱜᱟᱛᱮ ᱠᱚ, ᱫᱷᱮᱭᱟᱱ ᱮᱢᱚᱜ ᱦᱩᱭᱩᱜᱼᱟ ᱟᱯᱱᱟᱨ ᱛᱮᱦᱚᱸ ᱡᱮ ᱚᱠᱟ ᱴᱷᱮᱡ ᱪᱮᱫ ᱪᱤᱠᱟᱹᱜ ᱠᱟᱱᱟ, ᱟᱨ ᱵᱟᱢ ᱫᱷᱮᱭᱟᱱ ᱠᱷᱟᱡ ᱫᱚ ᱞᱟᱵᱷ ᱫᱚ ᱵᱟᱢ ᱦᱟᱛᱟᱣ ᱫᱟᱲᱮᱭᱟᱜᱼᱟ᱾ ᱚᱱᱟᱛᱮ ᱫᱷᱮᱭᱟᱱ ᱵᱚᱦᱩᱛ ᱡᱟᱹᱨᱩᱲ ᱜᱮ ᱛᱟᱵᱚᱱᱟ᱾ ᱟᱵᱚ ᱦᱟᱨ ᱭᱳᱡᱽᱱᱟ ᱦᱟᱛᱟᱣ ᱞᱟᱹᱜᱤᱫ, ᱦᱟᱨ ᱭᱳᱡᱽᱱᱟ ᱨᱮᱭᱟᱜ ᱞᱟᱵᱷ ᱦᱟᱛᱟᱣ ᱞᱟᱹᱜᱤᱫ ᱛᱮ ᱫᱷᱮᱭᱟᱱ ᱮᱢᱚᱜ ᱦᱩᱭᱩᱜᱼᱟ᱾ ᱵᱞᱚᱠ ᱠᱚᱦᱚᱸ ᱪᱟᱞᱟᱜ ᱦᱩᱭᱩᱜᱼᱟ ᱥᱮ ᱥᱤ ᱳ ᱚᱯᱷᱤᱥ ᱪᱟᱞᱟᱜ ᱦᱩᱭᱩᱜᱼᱟ, ᱟᱯᱱᱟᱨ ᱯᱚᱧᱪᱟᱭᱮᱛ ᱨᱮᱱ ᱢᱩᱠᱷᱤᱭᱟᱹ, ᱣᱟᱨᱰ, ᱥᱟᱱᱟᱢ ᱠᱚ ᱥᱟᱞᱟᱜ ᱧᱟᱯᱟᱢ ᱠᱟᱛᱮ ᱠᱩᱞᱤ ᱦᱩᱭᱩᱜᱼᱟ᱾ ᱟᱫᱚ ᱱᱚᱝᱠᱟᱛᱮ ᱩᱱᱠᱩ ᱥᱟᱞᱟᱜ ᱦᱚᱸ ᱵᱟᱵᱚᱱ ᱧᱟᱯᱟᱢᱟ, ᱵᱟᱵᱚᱱ ᱠᱩᱞᱤᱜᱼᱟ, ᱛᱚᱵᱮ ᱫᱚ ᱟᱵᱚ ᱪᱤᱠᱟᱹᱭ ᱞᱟᱹᱜᱤᱫ ᱵᱚᱱ ᱡᱤᱛᱟᱹᱣ ᱟᱠᱟᱫ ᱠᱚᱣᱟ? ᱪᱩᱱᱟᱣ ᱜᱷᱟᱹᱲᱤᱡ ᱢᱟ ᱟᱹᱰᱤ ᱨᱟᱹᱥᱠᱟᱹ ᱨᱟᱹᱥᱠᱟᱹ ᱵᱚᱱ ᱩᱱᱠᱩ ᱥᱟᱶ ᱥᱚᱸᱜᱮ ᱵᱚᱱ ᱛᱟᱦᱮᱱᱟ, ᱢᱮᱱᱠᱷᱟᱱ ᱪᱮᱫ ᱠᱚ ᱞᱟᱵᱷ ᱦᱩᱭᱩᱜ ᱠᱟᱱᱟ ᱩᱱ ᱜᱷᱟᱹᱲᱤᱡ ᱫᱚ ᱟᱨᱦᱚᱸ ᱟᱵᱚ ᱵᱚᱱ ᱯᱟᱹᱪᱷᱞᱟᱹᱜ᱾ ᱱᱚᱝᱠᱟ ᱵᱟᱵᱚᱱ ᱯᱟᱹᱪᱷᱞᱟᱹᱜ ᱢᱟ, ᱟᱵᱚ ᱞᱟᱦᱟ ᱥᱮᱫ ᱵᱚᱱ ᱪᱟᱞᱟᱜ ᱢᱟ, ᱛᱚᱵᱮ ᱜᱮ ᱟᱵᱚᱣᱟᱜ ᱯᱷᱟᱭᱫᱟ ᱢᱮᱱᱟᱜᱼᱟ, ᱟᱵᱚᱣᱟᱜ ᱠᱟᱹᱢᱤ ᱠᱚ ᱩᱥᱟᱹᱨᱟ ᱦᱩᱭᱩᱜ ᱛᱟᱵᱚᱱᱟ, ᱟᱨ ᱛᱷᱤᱨ ᱠᱚᱜ ᱛᱮᱫᱚ ᱵᱟᱝ ᱦᱩᱭᱩᱜᱼᱟ᱾ ᱟᱫᱚ ᱟᱯᱱᱟᱨ ᱟᱱᱫᱟᱨ ᱨᱮ ᱠᱮᱯᱟᱥᱤᱴᱤ ᱫᱚᱦᱚᱭ ᱦᱩᱭᱩᱜ ᱡᱟᱹᱨᱩᱲ ᱠᱟᱱᱟ᱾ ᱮᱴᱟᱜ ᱨᱮ ᱵᱟᱢ ᱪᱟᱞᱟᱣ ᱫᱟᱲᱮᱭᱟᱜ ᱠᱷᱟᱱ ᱟᱯᱱᱟᱨ ᱣᱟᱨᱰ ᱥᱚᱫᱚᱥᱥᱚ ᱡᱟᱦᱟᱸᱭ ᱠᱟᱱᱟᱭ ᱩᱱᱤ ᱴᱷᱮᱡ ᱠᱷᱚᱡ ᱜᱮ ᱮᱦᱚᱵ ᱛᱟᱵᱚᱱ ᱯᱮ᱾ ᱩᱱᱤ ᱜᱮ ᱠᱩᱞᱤᱭᱮᱢ ᱡᱮ ᱤᱧ ᱱᱚᱣᱟ ᱯᱷᱟᱭᱫᱟ ᱪᱤᱠᱟᱛᱮ ᱵᱟᱹᱧ ᱧᱟᱢ ᱮᱫᱟ, ᱥᱮ ᱱᱚᱣᱟ ᱠᱟᱹᱢᱤ ᱤᱧᱟᱹᱜ ᱪᱤᱠᱟᱛᱮ ᱵᱟᱝ ᱦᱩᱭᱩᱜ ᱠᱟᱱ ᱛᱤᱧᱟᱹ, ᱪᱮᱫ ᱞᱮᱠᱟᱛᱮ ᱠᱟᱹᱢᱤ ᱦᱩᱭᱩᱜ ᱛᱤᱧᱟᱹ, ᱚᱱᱟ ᱠᱚ ᱠᱩᱞᱤ ᱦᱩᱭᱩᱜᱼᱟ᱾ ᱟᱨ ᱩᱱᱤᱜᱮ ᱟᱢ ᱠᱤᱪᱷᱩ ᱫᱚ ᱡᱟᱹᱨᱩᱲᱮ ᱞᱟᱹᱭᱟᱢᱟ, ᱟᱨ ᱵᱩᱫᱽᱫᱷᱤ ᱠᱚ ᱞᱟᱹᱭᱟᱢᱟᱭ, ᱱᱚᱝᱠᱟᱭ ᱢᱮ, ᱦᱟᱱᱠᱟᱭ ᱢᱮ, ᱛᱟᱵ ᱜᱮ ᱟᱵᱚ ᱠᱚᱣᱟᱜ ᱠᱟᱹᱢᱤ ᱡᱟᱦᱟᱸ ᱢᱮᱱᱟᱜᱼᱟ ᱚᱱᱟ ᱦᱩᱭᱩᱜ᱾ ᱛᱮᱦᱮᱧ ᱟᱵᱚᱨᱮᱱ ᱜᱚᱜᱚ ᱠᱚ 16 ᱞᱟᱠᱷ ᱜᱚᱜᱚ ᱠᱚ ᱱᱟᱣᱟ ᱠᱤᱥᱛ ᱵᱟᱠᱚ ᱧᱟᱢᱟ, ᱩᱱᱠᱩᱣᱟᱜ ᱰᱤᱵᱤᱴᱤ ᱠᱚᱢᱯᱞᱤᱴ ᱵᱟᱹᱱᱩᱜᱼᱟ, ᱛᱚᱵᱮ ᱥᱚᱨᱠᱟᱨᱮ ᱢᱮᱱᱫᱟ ᱩᱱᱠᱩ ᱫᱚ ᱵᱟᱠᱚ ᱧᱟᱢ ᱫᱟᱲᱮᱭᱟᱜᱼᱟ᱾ ᱟᱫᱚ ᱚᱱᱟ ᱤᱭᱟᱹᱛᱮ ᱰᱤᱵᱤᱴᱤ ᱠᱚᱢᱯᱞᱤᱴ ᱪᱟᱹᱦᱤ, ᱟᱨ ᱰᱤᱵᱤᱴᱤ ᱠᱚᱢᱯᱞᱤᱴ ᱠᱟᱛᱮ ᱦᱚᱸ ᱵᱟᱠᱚ ᱧᱟᱢ ᱠᱷᱟᱡ ᱛᱚᱵᱮ ᱫᱚ ᱟᱹᱰᱤ ᱢᱩᱥᱠᱤᱞ ᱨᱮᱭᱟᱜ ᱠᱟᱛᱷᱟ ᱦᱩᱭᱩᱜᱼᱟ᱾ ᱛᱚᱵᱮ ᱜᱟᱛᱮ ᱠᱚ, ᱟᱨ ᱵᱤᱥᱮᱥ ᱪᱮᱫ ᱤᱧ ᱞᱟᱹᱭ ᱛᱟᱵᱚᱱᱟ, ᱛᱮᱦᱮᱧᱟᱜ ᱱᱚᱣᱟ ᱵᱷᱤᱰᱤᱭᱳ ᱨᱮᱫᱚ ᱱᱚᱣᱟ ᱜᱤᱧ ᱞᱟᱹᱭ ᱠᱮᱫ ᱛᱟᱵᱚᱱᱟ ᱡᱮ ᱥᱚᱨᱠᱟᱨᱮ ᱢᱮᱱᱫᱟ 16 ᱞᱟᱠᱷ ᱜᱚᱜᱚ ᱦᱚᱲ ᱱᱟᱣᱟ ᱠᱤᱥᱛ ᱵᱟᱠᱚ ᱧᱟᱢᱟ, ᱭᱟᱱᱤ 2500 ᱢᱟᱭᱭᱟ ᱥᱟᱢᱟᱱ ᱭᱳᱡᱚᱱᱟ ᱨᱮᱭᱟᱜ ᱯᱚᱭᱥᱟ ᱵᱟᱠᱚ ᱧᱟᱢᱟ᱾ ᱪᱮᱫᱟᱜ ᱥᱮ 16 ᱞᱟᱠᱷ ᱜᱚᱜᱚ ᱦᱚᱲᱟᱜ ᱱᱤᱛᱚᱜ ᱡᱟᱸᱪ ᱨᱮ ᱧᱮᱞᱚᱜᱚᱜ ᱠᱟᱱᱟ ᱡᱮ ᱮᱠᱟᱣᱩᱱᱴ ᱨᱮᱭᱟᱜ ᱰᱤᱵᱤᱴᱤ ᱜᱮ ᱵᱟᱝ ᱦᱩᱭ ᱠᱟᱱ ᱛᱟᱠᱚᱣᱟ, ᱚᱱᱟᱛᱮ ᱯᱚᱭᱥᱟ ᱵᱟᱝ ᱴᱨᱟᱱᱥᱯᱷᱟᱨᱚᱜ ᱠᱟᱱᱟ, ᱩᱱᱠᱩᱣᱟᱜ ᱵᱮᱝᱠ ᱛᱮ ᱯᱚᱭᱥᱟ ᱵᱟᱝ ᱜᱮ ᱪᱟᱞᱟᱜ ᱠᱟᱱᱟ᱾ ᱟᱫᱚ ᱥᱟᱹᱨᱤᱜᱮ ᱡᱟᱦᱟᱸ ᱠᱚ ᱥᱚᱨᱠᱟᱨ ᱱᱤᱭᱚᱢᱮ ᱵᱮᱱᱟᱣ ᱟᱠᱟᱫ ᱥᱮ ᱫᱚᱦᱚ ᱟᱠᱟᱫ, ᱚᱱᱟ ᱠᱚ ᱱᱤᱭᱚᱢ ᱫᱚ ᱯᱟᱞᱚᱱ ᱜᱮ ᱦᱩᱭᱩᱜᱼᱟ, ᱛᱟᱵ ᱜᱮ ᱡᱟᱦᱟᱸᱴᱟᱜ ᱥᱚᱨᱠᱟᱨᱤ ᱭᱳᱡᱚᱱᱟ ᱨᱮᱭᱟᱜ ᱫᱚ ᱞᱟᱵᱷ ᱵᱚᱱ ᱦᱟᱛᱟᱣ ᱫᱟᱲᱮᱭᱟᱜᱼᱟ᱾ ᱟᱨ ᱵᱟᱝᱠᱷᱟᱱ ᱫᱚ ᱚᱱᱟ ᱠᱚ ᱵᱟᱢ ᱯᱟᱞᱚᱱ ᱞᱮᱠᱷᱟᱡ ᱥᱮ ᱵᱟᱵᱚᱱ ᱯᱟᱞᱚᱱ ᱠᱷᱟᱡ ᱫᱚ ᱥᱚᱨᱠᱟᱨᱤ ᱞᱟᱵᱷ ᱵᱟᱵᱚᱱ ᱦᱟᱛᱟᱣ ᱫᱟᱲᱮᱭᱟᱜᱼᱟ᱾ ᱚᱱᱟᱛᱮ ᱥᱚᱨᱠᱟᱨ ᱡᱟᱦᱟᱸᱴᱟᱜ ᱱᱤᱭᱚᱢᱮ ᱵᱮᱱᱟᱣ ᱟᱠᱟᱫ, ᱡᱟᱦᱟᱸᱴᱟᱜ ᱠᱟᱹᱱᱩᱱᱮ ᱵᱮᱱᱟᱣ ᱟᱠᱟᱫ, ᱚᱱᱟ ᱞᱮᱠᱟ ᱛᱮᱫᱚ ᱪᱟᱞᱟᱜ ᱛᱮᱜᱮ ᱦᱩᱭᱩᱜᱼᱟ᱾ ᱟᱨ ᱵᱟᱵᱚᱱ ᱪᱟᱞᱟᱣ ᱞᱮᱱᱠᱷᱟᱱ ᱛᱚᱵᱮ ᱫᱚ ᱵᱟᱵᱚᱱ ᱧᱟᱢ ᱫᱟᱲᱮᱭᱟᱜᱼᱟ ᱥᱮ ᱥᱚᱨᱠᱟᱨᱤ ᱞᱟᱵᱷ ᱫᱚ ᱵᱟᱵᱚᱱ ᱦᱟᱛᱟᱣ ᱫᱟᱲᱮᱭᱟᱜᱼᱟ᱾ ᱚᱱᱟᱛᱮ ᱥᱟᱱᱟᱢ ᱵᱚᱭᱦᱟ ᱢᱤᱥᱨᱟ ᱠᱚ, ᱟᱯᱮ ᱯᱩᱨᱟᱹ ᱡᱳᱨᱥᱳᱨ ᱠᱟᱛᱮ ᱥᱚᱨᱠᱟᱨ ᱱᱤᱛᱚᱜ ᱢᱟᱭᱭᱟ ᱥᱚᱢᱢᱟᱱ ᱭᱳᱡᱚᱱᱟ ᱦᱟᱛᱟᱣ ᱵᱟᱠᱷᱨᱟ ᱪᱮᱫ ᱠᱚᱭᱮ ᱫᱚᱦᱚ ᱟᱠᱟᱫ, ᱚᱱᱟ ᱫᱚ ᱯᱩᱨᱟᱹᱣ ᱛᱟᱵᱚᱱ ᱯᱮ᱾ ᱱᱤᱛᱚᱜ ᱮ ᱢᱮᱱᱫᱟ ᱠᱷᱟᱛᱟ ᱨᱮᱭᱟᱜ ᱰᱤᱵᱤᱴᱤ ᱵᱟᱝ ᱦᱩᱭ ᱠᱟᱱ ᱠᱷᱟᱡ ᱩᱱᱠᱩ ᱵᱟᱠᱚ ᱧᱟᱢᱟ, ᱛᱚᱵᱮ ᱰᱤᱵᱤᱴᱤ ᱟᱹᱰᱤ ᱩᱥᱟᱹᱨᱟ ᱰᱤᱵᱤᱴᱤ ᱦᱚᱪᱚᱭ ᱛᱟᱵᱚᱱ ᱯᱮ ᱠᱷᱟᱛᱟ ᱠᱚ, ᱛᱚᱵᱮ ᱜᱮ ᱟᱵᱚ ᱥᱚᱨᱠᱟᱨᱤ ᱞᱟᱵᱷ ᱵᱚᱱ ᱦᱟᱛᱟᱣ ᱫᱟᱲᱮᱭᱟᱜᱼᱟ ᱥᱮ ᱢᱟᱭᱭᱟ ᱥᱚᱢᱢᱟᱱ ᱭᱳᱡᱚᱱᱟ ᱨᱮᱭᱟᱜ ᱞᱟᱵᱷ ᱵᱚᱱ ᱦᱟᱛᱟᱣ ᱫᱟᱲᱮᱭᱟᱜᱼᱟ᱾ ᱛᱚᱵᱮ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ, ᱤᱱᱠᱟᱹ ᱜᱮᱵᱚᱱ ᱜᱟᱯᱟᱞ ᱢᱟᱨᱟᱣᱟᱜ ᱠᱟᱱᱟ᱾ ᱟᱨᱦᱚᱸ ᱱᱟᱭᱟ ᱱᱟᱭᱟ ᱟᱯᱰᱮᱴ ᱤᱧ ᱟᱹᱜᱩᱭ ᱛᱟᱵᱚᱱᱟ ᱱᱚᱝᱠᱟ ᱜᱮ᱾ ᱚᱱᱟ ᱤᱭᱟᱹᱛᱮ ᱟᱯᱮ ᱴᱷᱮᱱ ᱱᱮᱦᱚᱨ ᱢᱮᱱᱟᱜ ᱛᱤᱧᱟᱹ ᱡᱮ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱡ, ᱩᱥᱟᱹᱨᱟ ᱛᱮ ᱚᱱᱟ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱛᱟᱵᱚᱱ ᱯᱮ, ᱟᱨ ᱥᱟᱶᱛᱮ ᱚᱞ ᱱᱳᱴᱤᱯᱷᱤᱠᱮᱥᱚᱱ ᱜᱷᱟᱱᱴᱤ ᱦᱚᱸ ᱚᱛᱟ ᱛᱟᱨᱟ᱾ ᱚᱱᱟ ᱫᱚ ᱤᱧ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱱᱳᱴᱤᱯᱷᱤᱠᱮᱥᱚᱱ ᱪᱟᱞᱟᱜᱼᱟ ᱟᱨ ᱟᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ᱾ ᱟᱫᱚ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾